ᱫᱤᱞᱤᱯ ᱥᱚᱨᱮᱱ ᱤᱥᱟᱹᱭ ᱦᱚᱲ ᱫᱷᱟᱢᱠᱤ ᱠᱚ ᱮᱢ ᱠᱟᱣᱫᱟ, ᱵᱷᱤᱰᱤᱭᱳᱢ ᱵᱮᱱᱟᱣ ᱞᱮ, ᱟᱢ ᱫᱚ ᱵᱤᱯᱚᱫ ᱨᱮᱢ ᱯᱟᱲᱟᱣ ᱫᱟᱲᱮᱭᱟᱜᱼᱟ᱾ ᱟᱨ ᱫᱤᱞᱤᱯ ᱥᱚᱨᱮᱱᱮ ᱢᱮᱱᱫᱟ, ᱤᱧ ᱯᱟᱠᱤᱥᱛᱟᱱ ᱥᱚᱸᱜᱮ ᱛᱮ ᱵᱟᱹᱧ ᱵᱚᱛᱚᱨ ᱞᱮᱱ, ᱟᱯᱮ ᱤᱥᱟᱹᱭ ᱦᱚᱲ ᱥᱚᱸᱜᱮ ᱛᱮ ᱪᱮᱠᱟᱧ ᱵᱚᱛᱚᱨᱚᱜᱼᱟ? ᱢᱮᱱᱫᱟ, ᱱᱚᱜᱼᱚᱭ ᱤᱧ ᱥᱳᱞᱡᱟᱨ ᱠᱟᱱᱟ᱾ ᱯᱩᱨᱟᱹ ᱵᱷᱤᱰᱤᱭᱳ ᱧᱮᱞ ᱯᱮ, ᱛᱚᱵᱮ ᱵᱩᱡᱷᱟᱹᱣᱟ ᱡᱟᱦᱟᱱᱟᱜ᱾ ᱱᱚᱣᱟ ᱫᱷᱚᱢᱠᱤᱭ ᱮᱢ ᱠᱟᱣᱫᱤᱧᱟ ᱫᱤᱯᱚᱠ ᱦᱟᱸᱥᱫᱟ᱾ ᱚᱠᱚᱭ ᱠᱟᱱᱟᱭ ᱫᱤᱯᱚᱠ ᱦᱟᱸᱥᱫᱟ? ᱩᱛᱛᱚᱨ ᱵᱚᱝᱜᱚ ᱨᱤᱱᱤᱡ ᱠᱨᱤᱭᱮᱴᱟᱨ ᱫᱤᱯᱚᱠ ᱦᱟᱸᱥᱫᱟ, ᱡᱷᱚᱛᱚ ᱜᱮᱵᱚᱱ ᱪᱤᱱᱦᱟᱹᱣ ᱮ ᱜᱮᱭᱟ᱾ ᱱᱚᱣᱟ ᱠᱚ ᱯᱷᱟᱞᱛᱩ ᱵᱤᱪᱟᱹᱨ ᱫᱷᱟᱨᱟ ᱜᱮᱭᱟᱱ, ᱱᱚᱣᱟ ᱫᱚ ᱵᱚᱱᱫᱚᱭ ᱛᱟᱢ ᱢᱮ, ᱵᱚᱱᱫᱚᱭ ᱛᱟᱢ ᱥᱳᱥᱟᱞ ᱢᱤᱰᱤᱭᱟ ᱨᱮ᱾ ᱟᱨ ᱵᱟᱝᱠᱷᱟᱱ ᱫᱚ ᱟᱢᱟᱜ ᱟᱹᱰᱤ ᱢᱟᱨᱟᱝ ᱵᱤᱯᱚᱫ ᱫᱤᱱ ᱦᱤᱡᱩᱜᱚᱜ ᱠᱟᱱᱟ᱾ ᱡᱚᱛᱚ ᱦᱚᱲ ᱵᱚᱱ ᱵᱟᱲᱟᱭᱟ ᱡᱮ ᱥᱟᱝᱵᱤᱫᱷᱟᱱᱤᱠ ᱚᱫᱷᱤᱠᱟᱨ ᱠᱟᱱᱟ ᱟᱵᱚᱣᱟᱜ, ᱡᱟᱦᱟᱸᱭ ᱡᱟᱦᱟᱱᱟᱜ ᱫᱷᱚᱨᱚᱢᱮ ᱟᱯᱱᱟᱨ ᱫᱟᱲᱮᱭᱟᱜᱼᱟ, ᱡᱟᱦᱟᱸᱭ ᱡᱟᱦᱟᱱᱟᱜ ᱫᱷᱚᱨᱚᱢᱮ ᱨᱮᱭ ᱪᱟᱞᱟᱣ ᱫᱟᱲᱮᱭᱟᱜᱼᱟ᱾ ᱢᱮᱱᱠᱷᱟᱱ ᱟᱢ ᱡᱟᱦᱟᱸ ᱪᱤᱱᱛᱟᱹ ᱵᱷᱟᱵᱽᱱᱟ ᱛᱟᱢ, ᱚᱠᱚᱭ ᱵᱟᱲᱟᱭ ᱛᱤᱱᱟᱹᱜ ᱜᱟᱱ ᱪᱮᱫ ᱮᱢ ᱪᱤᱠᱟᱹᱣ ᱠᱟᱫᱟ, ᱵᱟᱢ ᱪᱤᱠᱟᱹᱣ ᱠᱟᱫᱟ, ᱪᱮᱫ ᱩᱭᱦᱟᱹᱨ ᱛᱮ ᱵᱟᱝ ᱱᱚᱣᱟ ᱠᱚ ᱢᱮᱱᱮᱫ ᱠᱟᱱᱟ᱾ ᱡᱮ ᱫᱤᱱ ᱠᱚ ᱵᱷᱤᱲᱟᱹᱣ ᱟᱢᱟ, ᱩᱱ ᱦᱤᱞᱳᱜ ᱟᱹᱰᱤ ᱜᱟᱱ ᱯᱟᱲᱟᱢ ᱯᱟᱲᱟᱜᱼᱟ᱾ ᱛᱚ ᱛᱮᱦᱮᱧ ᱫᱤᱞᱤᱯ ᱥᱚᱨᱮᱱ ᱱᱚᱜᱼᱚ ᱱᱚᱝᱠᱟᱱ ᱫᱷᱩᱢᱠᱤ ᱪᱮᱫᱟᱜ ᱮ ᱮᱢᱟᱫᱮᱭᱟ? ᱫᱤᱞᱤᱯ ᱥᱚᱨᱮᱱ ᱤᱫᱤ ᱠᱟᱛᱮ ᱵᱷᱤᱰᱤᱭᱳ ᱵᱮᱱᱟᱣ ᱪᱮᱫᱟᱜ ᱞᱟᱹᱠᱛᱤᱭ ᱢᱚᱱᱮ ᱠᱮᱫᱟ? ᱟᱭᱢᱟ ᱠᱟᱨᱚᱱ ᱢᱮᱱᱟᱜᱼᱟ᱾ ᱯᱨᱚᱫᱷᱟᱱ ᱠᱟᱨᱚᱱ ᱛᱮᱦᱮᱧ ᱤᱧ ᱞᱟᱹᱭᱫᱟ᱾ ᱯᱨᱚᱫᱷᱟᱱ ᱠᱟᱨᱚᱱ ᱫᱚ ᱱᱚᱣᱟ ᱜᱮ, ᱩᱛᱛᱚᱨ ᱵᱚᱝᱜᱚ ᱨᱮ ᱤᱥᱟᱹᱭ ᱥᱚᱢᱟᱡᱽ ᱨᱮᱱ ᱦᱚᱲ ᱠᱚ ᱡᱟᱹᱥᱛᱤ ᱟᱠᱟᱱᱟ᱾ ᱚᱱᱟ ᱛᱮᱜᱮ ᱫᱤᱯᱚᱠ ᱵᱟᱫᱽᱫᱷᱚ ᱠᱟᱨᱛᱮ ᱱᱚᱣᱟ ᱠᱟᱛᱷᱟ ᱞᱟᱹᱭ ᱦᱩᱭᱮᱱ ᱛᱟᱭᱟ᱾ ᱟᱥᱟᱢ ᱨᱮᱱ ᱜᱤᱫᱽᱨᱟᱹ ᱠᱚ ᱤᱧ ᱴᱷᱮᱱ ᱠᱚ ᱯᱷᱳᱱ ᱜᱮᱭᱟ᱾ ᱯᱷᱳᱱ ᱠᱟᱛᱮ ᱠᱚ ᱢᱤᱛᱟᱹᱧ ᱠᱟᱱᱟ, "ᱫᱤᱞᱤᱯ ᱫᱟ, ᱟᱞᱮᱭᱟᱜ ᱟᱥᱟᱢ ᱨᱮ 90% ᱪᱮᱛᱟᱱ ᱥᱟᱱᱛᱟᱲ ᱡᱷᱚᱛᱚ ᱤᱥᱟᱹᱭ ᱫᱷᱚᱨᱚᱢ ᱠᱚ ᱦᱟᱛᱟᱣ ᱠᱟᱫᱟ᱾ ᱟᱞᱮᱭᱟᱜ ᱱᱚᱰᱮ ᱪᱮᱫ ᱦᱚᱸ ᱵᱟᱝ ᱪᱟᱞᱟᱜ ᱠᱟᱱᱟ᱾ ᱟᱞᱮ ᱩᱱᱠᱩ ᱥᱟᱞᱟᱜ ᱵᱟᱞᱮ ᱫᱟᱲᱮᱭᱟᱜᱼᱟ᱾" ᱛᱚ ᱛᱮᱦᱮᱧ ᱫᱤᱯᱚᱠ ᱵᱟᱹᱵᱩ ᱦᱚᱸ ᱞᱟᱹᱭᱛᱮᱭ ᱵᱟᱫᱽᱫᱷᱚᱭᱮᱱᱟ᱾ ᱫᱤᱞᱤᱯ ᱥᱚᱨᱮᱱ ᱫᱷᱩᱢᱠᱤᱭ ᱮᱢᱟᱭ ᱠᱟᱱᱟ᱾ ᱤᱧ ᱵᱟᱲᱟᱭᱟ ᱫᱤᱯᱚᱠ ᱦᱟᱸᱥᱫᱟ ᱫᱚ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱩᱱᱤ ᱫᱚ ᱠᱟᱹᱴᱤᱡ ᱩᱥᱠᱩᱨ ᱫᱟᱲᱮᱭᱟᱜᱼᱟᱭ᱾ ᱱᱚᱣᱟ ᱫᱚ ᱩᱥᱠᱩᱨ ᱟᱫᱟᱭ ᱠᱟᱹᱴᱤᱡ᱾ ᱛᱚ ᱫᱤᱯᱚᱠ ᱵᱟᱹᱵᱩ, ᱫᱤᱞᱤᱯ ᱥᱚᱨᱮᱱ ᱫᱚ ᱟᱢᱟᱜ ᱫᱷᱩᱢᱠᱤ ᱛᱮ ᱵᱟᱭ ᱵᱚᱛᱚᱨᱚᱜᱼᱟ᱾ ᱟᱨ ᱩᱱᱠᱩ ᱠᱚᱱᱵᱷᱟᱨᱴᱮᱰ ᱤᱥᱟᱹᱭ ᱠᱚᱫᱚ ᱠᱟᱹᱴᱤᱡ ᱦᱚᱸ ᱵᱟᱭ ᱵᱚᱛᱚᱨ ᱟᱠᱚ ᱜᱮᱭᱟ᱾ ᱪᱮᱫᱟᱜ? ᱩᱱᱠᱩ ᱫᱚ ᱵᱚᱛᱚᱨ ᱡᱟᱞᱟ ᱛᱮᱠᱚ ᱠᱚᱱᱵᱷᱟᱨᱴ ᱟᱠᱟᱱᱟ᱾ ᱟᱠᱚᱣᱟᱜ ᱜᱮ ᱵᱚᱛᱚᱨ ᱵᱮᱥᱤ᱾ ᱭᱟ, ᱤᱧ ᱫᱚ ᱮᱠᱥ ᱥᱳᱞᱡᱟᱨ ᱠᱟᱹᱱᱟᱹᱧ, ᱴᱷᱤᱠ ᱜᱮᱭᱟ? ᱭᱟ, ᱯᱟᱠᱤᱥᱛᱟᱱ ᱦᱚᱲ ᱵᱟᱹᱧ ᱵᱚᱛᱚᱨ ᱠᱟᱜ ᱠᱚᱣᱟ, ᱟᱢ ᱫᱚ ᱪᱮᱫ ᱤᱧ ᱵᱚᱛᱚᱨᱟᱢᱟ ᱞᱟᱹᱭ ᱢᱮᱥᱮ? ᱤᱧᱟᱹᱜ ᱵᱟᱨᱮᱛᱮ ᱟᱢ ᱵᱟᱲᱟᱭᱟᱢ ᱪᱮᱫ? ᱦᱮᱸ, ᱵᱩᱡᱷᱟᱹᱣ ᱫᱟᱲᱮᱭᱟᱜ ᱟᱢ ᱵᱟᱹᱭ ᱵᱟᱹᱭ ᱛᱮ᱾ ᱢᱮᱱᱠᱷᱟᱱ ᱜᱟᱛᱮ ᱠᱚ, ᱟᱯᱮᱧ ᱢᱮᱛᱟᱯᱮ ᱠᱟᱱᱟ, ᱛᱮᱦᱮᱧ ᱫᱤᱯᱚᱠ ᱵᱟᱹᱵᱩ ᱪᱮᱫ ᱞᱮᱠᱟ ᱫᱤᱞᱤᱯ ᱥᱚᱨᱮᱱ ᱞᱟᱹᱭᱛᱮᱭ ᱵᱟᱫᱽᱫᱷᱚᱭᱮᱱᱟ, ᱤᱥᱟᱹᱭ ᱵᱟᱨᱮᱛᱮ ᱢᱚᱪᱟ ᱵᱟᱭ ᱠᱷᱩᱞᱟᱹᱣ ᱫᱟᱲᱮᱭᱟᱜ ᱜᱮᱭᱟ, ᱚᱱᱠᱟᱜᱮ ᱵᱷᱟᱨᱚᱛ ᱫᱤᱥᱚᱢ ᱨᱮᱱ ᱦᱚᱲ ᱦᱟᱯᱮᱱ ᱫᱤᱱ ᱨᱮ ᱢᱚᱪᱟ ᱵᱟᱵᱚᱱ ᱠᱷᱩᱞᱟᱹᱣ ᱫᱟᱲᱮᱭᱟᱜᱼᱟ᱾ ᱢᱤᱫᱴᱟᱝ ᱜᱮ ᱠᱟᱨᱚᱱ, ᱡᱚᱠᱷᱚᱱ ᱜᱮ ᱡᱟᱦᱟᱸ ᱡᱟᱭᱜᱟ ᱨᱮ ᱤᱥᱟᱹᱭ ᱦᱚᱲ ᱠᱚ ᱡᱟᱹᱥᱛᱤᱜᱼᱟ, ᱚᱸᱰᱮ ᱫᱚ ᱟᱵᱚ ᱪᱮᱫ ᱦᱚᱸ ᱵᱟᱵᱚᱱ ᱞᱟᱹᱭ ᱫᱟᱲᱮᱭᱟᱜᱼᱟ᱾ ᱛᱮᱦᱮᱧ ᱟᱵᱚᱣᱟᱜ ᱥᱚᱝᱜᱚᱴᱷᱚᱱ ᱧᱮᱞ ᱛᱟᱵᱚᱱ ᱯᱮ, ᱥᱚᱝᱜᱚᱴᱷᱚᱱ ᱨᱮ ᱤᱥᱟᱹᱭ ᱦᱚᱲ ᱵᱮᱥᱤ ᱠᱚ ᱫᱩᱲᱩᱵ ᱟᱠᱟᱱᱟ᱾ ᱢᱤᱫᱴᱟᱝ ᱠᱟᱛᱷᱟ ᱵᱚᱱ ᱞᱟᱹᱭ ᱫᱟᱲᱮᱭᱟᱜ ᱠᱟᱱᱟ? ᱛᱮᱦᱮᱧ ᱰᱤᱞᱤᱥᱴᱤᱝ ᱨᱮᱱᱟᱜ ᱠᱟᱛᱷᱟ ᱵᱚᱱ ᱞᱟᱹᱭ ᱫᱟᱲᱮᱭᱟᱜᱼᱟ? ᱢᱤᱫᱴᱟᱝ ᱥᱚᱝᱜᱚᱴᱷᱚᱱ ᱵᱟᱠᱚ ᱞᱟᱹᱭ ᱫᱟᱲᱮᱭᱟᱜ ᱠᱟᱱᱟ᱾ ᱛᱚ ᱚᱠᱚᱭ ᱞᱟᱹᱭ ᱫᱟᱭ? ᱫᱤᱞᱤᱯ ᱥᱚᱨᱮᱱᱮ ᱞᱟᱹᱭ ᱫᱟ᱾ ᱛᱮᱦᱮᱧ ᱩᱱᱠᱩ ᱵᱤᱯᱚᱫ ᱨᱮ ᱢᱮᱱᱟᱜ ᱠᱚᱣᱟ ᱫᱤᱞᱤᱯ ᱥᱚᱨᱮᱱ ᱠᱷᱟᱹᱛᱤᱨ ᱛᱮ᱾ ᱦᱟᱯᱮᱱ ᱫᱤᱱ ᱨᱮ ᱥᱤᱴ ᱵᱟᱠᱚ ᱧᱟᱢᱟ ᱯᱚᱞᱤᱴᱤᱠᱥ ᱨᱮᱱᱟᱜ᱾ 26 ᱨᱮᱱᱟᱜ ᱤᱞᱮᱠᱥᱚᱱ ᱨᱮ ᱮᱢᱮᱞᱮ ᱥᱤᱴ ᱵᱟᱠᱚ ᱧᱟᱢᱟ ᱱᱩᱠᱩ ᱠᱚᱱᱵᱷᱟᱨᱴᱮᱰ ᱤᱥᱟᱹᱭ, ᱠᱟᱨᱚᱱ ᱫᱤᱞᱤᱯ ᱥᱚᱨᱮᱱ ᱵᱟᱭ ᱮᱢᱟ ᱠᱚᱣᱟ᱾ ᱱᱚᱣᱟ ᱯᱟᱣᱟᱨ ᱫᱤᱞᱤᱯ ᱥᱚᱨᱮᱱᱟᱜ ᱢᱮᱱᱟᱜᱼᱟ᱾ ᱧᱮᱞ ᱟᱯᱮ ᱱᱤᱭᱟᱹ ᱫᱷᱟᱣ ᱚᱠᱟ ᱯᱟᱨᱴᱤ ᱠᱷᱚᱱᱟᱜ ᱦᱚᱸ ᱤᱥᱟᱹᱭ ᱦᱚᱲ ᱴᱤᱠᱤᱴ ᱵᱟᱠᱚ ᱧᱟᱢᱟ᱾ ᱱᱚᱣᱟ ᱫᱤᱞᱤᱯ ᱥᱚᱨᱮᱱᱟᱜ ᱜᱮᱨᱮᱱᱴᱤ ᱠᱟᱱᱟ᱾ ᱱᱚᱣᱟ ᱜᱮᱛᱚ ᱵᱚᱛᱚᱨ ᱛᱟᱠᱚ᱾ ᱫᱤᱞᱤᱯ ᱥᱚᱨᱮᱱᱟᱜ ᱢᱚᱪᱟ ᱡᱩᱫᱤ ᱱᱤᱛᱚᱜ ᱵᱚᱱᱫᱚ ᱵᱟᱝ ᱜᱟᱱᱚᱜ ᱠᱷᱟᱱ, ᱛᱟᱦᱞᱮ ᱛᱚ ᱦᱟᱯᱮᱱ ᱫᱤᱱ ᱨᱮ ᱟᱹᱰᱤ ᱚᱥᱩᱵᱤᱫᱷᱟ ᱨᱮᱵᱚᱱ ᱯᱟᱲᱟᱜᱼᱟ᱾ ᱛᱚ ᱫᱤᱯᱚᱠ ᱦᱟᱸᱥᱫᱟ ᱟᱹᱰᱤ ᱢᱚᱡᱽᱵᱩᱨ ᱠᱟᱛᱮ ᱛᱮᱦᱮᱧ ᱵᱷᱤᱰᱤᱭᱳ ᱵᱮᱱᱟᱣ ᱦᱩᱭᱮᱱ ᱛᱟᱭᱟ᱾ ᱛᱚ ᱜᱟᱛᱮ ᱠᱚ, ᱱᱚᱣᱟ ᱵᱷᱤᱰᱤᱭᱳ ᱡᱟᱹᱥᱛᱤ ᱵᱟᱹᱧ ᱡᱮᱞᱮᱧ ᱫᱟ᱾ ᱦᱤᱡᱩᱜ ᱠᱟᱱ ᱵᱷᱤᱰᱤᱭᱳ ᱨᱮ ᱟᱨᱦᱚᱸ ᱱᱟᱯᱟᱭ ᱠᱟᱨᱛᱮ ᱫᱤᱯᱚᱠ ᱵᱟᱹᱵᱩ ᱤᱫᱤ ᱠᱟᱛᱮ ᱠᱟᱛᱷᱟᱧ ᱞᱟᱹᱭ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱠᱟᱹᱴᱤᱡ ᱥᱮᱭᱟᱨ ᱜᱚᱫ ᱛᱟᱵᱚᱱ ᱯᱮ᱾